ᱦᱟᱭ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ᱾ ᱧᱮᱞ ᱯᱮ, ᱤᱭᱩᱴᱩᱵᱽ ᱨᱮ ᱟᱯᱮ ᱡᱟᱦᱟᱸᱭ ᱠᱟᱹᱢᱤ ᱠᱟᱱᱟ ᱯᱮ ᱥᱮ, ᱤᱭᱩᱴᱩᱵᱽ ᱨᱮ ᱡᱩᱫᱤ ᱟᱯᱮ ᱠᱟᱹᱢᱤ ᱠᱟᱱᱟ ᱯᱮ, ᱤᱧᱟᱹᱜ ᱡᱟᱦᱟᱸ ᱢᱳᱴᱤᱵᱷᱮᱥᱚᱱ ᱠᱟᱛᱷᱟ ᱥᱮ ᱡᱟᱦᱟᱸ ᱱᱚᱞᱮᱡᱽ ᱜᱤᱧ ᱥᱮᱭᱟᱨ ᱜᱮᱭᱟ, ᱚᱱᱟ ᱠᱟᱛᱷᱟ ᱡᱩᱫᱤ ᱟᱯᱮ ᱟᱸᱡᱚᱢᱟ ᱯᱮ ᱥᱮ, ᱟᱯᱮᱭᱟᱜ ᱱᱮᱠᱥᱴ ᱴᱟᱭᱤᱢ ᱨᱮ ᱥᱮ ᱟᱯᱮ ᱟᱱᱮ ᱵᱟᱞᱟ ᱟᱨᱚ ᱡᱟᱦᱟᱸ ᱴᱟᱭᱤᱢ ᱦᱮᱱᱟᱜᱼᱟ ᱥᱮ, ᱱᱚᱣᱟ ᱴᱟᱭᱤᱢ ᱨᱮ ᱟᱹᱰᱤ ᱜᱟᱱ ᱟᱯᱮ ᱞᱟᱹᱜᱤᱫ ᱦᱮᱞᱯᱯᱷᱩᱞᱚᱜᱼᱟ᱾ ᱤᱧ ᱡᱟᱦᱟᱸ ᱠᱟᱛᱷᱟ ᱥᱮᱭᱟᱨᱟ, ᱡᱩᱫᱤ ᱤᱧᱟᱹᱜ ᱠᱟᱛᱷᱟ ᱠᱚ ᱟᱸᱡᱚᱢ ᱠᱟᱛᱮ ᱡᱩᱫᱤ ᱟᱯᱮ ᱰᱤᱢᱳᱴᱤᱵᱷᱮᱴ ᱠᱟᱱᱟ ᱯᱮ ᱥᱮ, ᱛᱟᱦᱚᱞᱮ ᱟᱯᱮ ᱞᱟᱹᱭ ᱯᱮ ᱤᱧ ᱟᱨ ᱛᱤᱥ ᱦᱚᱸ ᱚᱱᱠᱟᱱ ᱠᱟᱛᱷᱟ ᱠᱚ ᱵᱟᱝ ᱥᱮᱭᱟᱨᱟ᱾ ᱛᱚᱵᱮ ᱧᱮᱞ ᱯᱮ ᱜᱟᱛᱮ ᱠᱚ, ᱡᱟᱦᱟᱸ ᱱᱤᱭᱟᱹ ᱵᱷᱤᱰᱤᱭᱳ ᱨᱮ ᱡᱟᱦᱟᱸ ᱜᱤᱧ ᱠᱟᱛᱷᱟᱧ ᱥᱮᱭᱟᱨᱟ ᱥᱮ, ᱱᱚᱣᱟ ᱠᱟᱛᱷᱟ ᱫᱚ ᱦᱩᱭᱩᱜ ᱠᱟᱱᱟ ᱟᱹᱰᱤ ᱤᱢᱯᱚᱨᱴᱮᱱᱴ ᱜᱮᱭᱟ ᱟᱯᱮ ᱠᱚ ᱞᱟᱹᱜᱤᱫ, ᱟᱨ ᱱᱚᱣᱟ ᱫᱚ ᱮᱵᱷᱨᱤ ᱠᱨᱤᱭᱮᱴᱟᱨ ᱞᱟᱹᱜᱤᱫ ᱜᱮ ᱤᱢᱯᱚᱨᱴᱮᱱᱴ ᱜᱮᱭᱟ᱾ ᱧᱮᱞ ᱢᱮ, ᱤᱭᱩᱴᱩᱵᱽ ᱨᱮ ᱡᱩᱫᱤ ᱟᱢ ᱠᱟᱹᱢᱤ ᱠᱟᱱᱟᱢ ᱥᱮ ᱤᱭᱩᱴᱩᱵᱽ ᱨᱮ ᱟᱢ ᱠᱟᱹᱢᱤ ᱥᱟᱱᱟᱭᱮᱫ ᱢᱮᱭᱟ ᱥᱮ ᱤᱭᱩᱴᱩᱵᱽ ᱨᱮ ᱡᱟᱦᱟᱸᱭ ᱚᱞᱨᱮᱰᱤ ᱟᱹᱰᱤ ᱠᱟᱹᱢᱤᱭᱟᱠᱚ, ᱡᱟᱦᱟᱸᱭ ᱠᱟᱹᱢᱤ ᱦᱮᱡ ᱥᱟᱱᱟᱭᱮᱫ ᱠᱚᱣᱟ, ᱛᱟᱦᱚᱞᱮ ᱱᱩᱠᱩ ᱠᱚ ᱞᱟᱹᱜᱤᱫ ᱢᱤᱫᱴᱮᱱ ᱠᱟᱛᱷᱟ ᱜᱤᱧ ᱥᱮᱭᱟᱨᱟ᱾ ᱧᱮᱞ ᱯᱮ, ᱤᱭᱩᱴᱩᱵᱽ ᱨᱮ ᱠᱟᱹᱢᱤ ᱞᱟᱹᱜᱤᱫ ᱴᱚᱯᱤᱠ ᱩᱰᱩᱠ ᱟᱹᱰᱤ ᱤᱢᱯᱚᱨᱴᱮᱱᱴ ᱜᱮᱭᱟ᱾ ᱧᱮᱞ ᱢᱮ, ᱤᱭᱩᱴᱩᱵᱽ ᱨᱮ ᱠᱟᱹᱢᱤ ᱞᱟᱹᱜᱤᱫ ᱴᱚᱯᱤᱠ ᱡᱩᱫᱤ ᱵᱟᱝ ᱩᱰᱩᱠ ᱫᱟᱲᱮᱭᱟᱜ ᱟᱢ ᱥᱮ ᱟᱢᱟᱜ ᱪᱮᱱᱮᱞ ᱠᱚ ᱜᱨᱳ ᱦᱚᱸ ᱵᱟᱝ ᱫᱟᱲᱮᱭᱟᱜ ᱟᱢ᱾ ᱧᱮᱞ ᱢᱮ, ᱤᱭᱩᱴᱩᱵᱽ ᱨᱮ ᱠᱟᱹᱢᱤ ᱞᱟᱹᱜᱤᱫ ᱵᱟᱨᱭᱟ ᱴᱚᱯᱤᱠ ᱛᱟᱦᱮᱱᱟ ᱤᱭᱩᱴᱩᱵᱽ ᱨᱮ᱾ ᱤᱧᱟᱹᱜ ᱵᱤᱪᱟᱹᱨ ᱛᱮᱫᱚ ᱵᱟᱨᱭᱟ ᱴᱚᱯᱤᱠ ᱜᱮ ᱧᱮᱞ ᱧᱟᱢᱟ᱾ ᱛᱚ ᱢᱤᱫᱴᱮᱱ ᱫᱚ ᱦᱩᱭᱩᱜ ᱠᱟᱱᱟ ᱞᱚᱝ ᱴᱟᱨᱢ ᱴᱚᱯᱤᱠ ᱟᱨ ᱢᱤᱫᱴᱮᱱ ᱫᱚ ᱥᱚᱨᱴ ᱴᱟᱨᱢ ᱴᱚᱯᱤᱠ᱾ ᱚᱱᱟ ᱵᱟᱨᱭᱟ ᱴᱚᱯᱤᱠ ᱢᱚᱫᱽᱫᱷᱮ ᱟᱯᱮ ᱚᱠᱟᱴᱟᱜ ᱞᱤᱭᱮ ᱠᱟᱹᱢᱤ ᱞᱮᱠᱷᱟᱱ ᱟᱯᱮ ᱫᱟᱲᱮᱭᱟᱜ ᱯᱮ ᱥᱮ ᱚᱠᱟᱴᱟᱜ ᱴᱚᱯᱤᱠ ᱞᱤᱭᱮ ᱟᱯᱮ ᱡᱩᱫᱤ ᱠᱟᱹᱢᱤᱭᱟᱯᱮ, ᱤᱧ ᱫᱚ ᱱᱚᱣᱟ ᱴᱚᱯᱤᱠ ᱞᱤᱧ ᱫᱟᱲᱮᱭᱟᱜᱼᱟ ᱥᱮ ᱦᱟᱱᱟ ᱴᱚᱯᱤᱠ ᱞᱤᱧ ᱫᱟᱲᱮᱭᱟᱜᱼᱟ, ᱚᱱᱟ ᱞᱚᱝ ᱴᱟᱨᱢ ᱴᱚᱯᱤᱠ ᱠᱟᱹᱢᱤᱭᱟᱯᱮ ᱥᱮ ᱥᱚᱨᱴ ᱴᱟᱨᱢ ᱴᱚᱯᱤᱠ ᱞᱤᱭᱮ ᱠᱟᱹᱢᱤᱭᱟᱯᱮ, ᱚᱱᱟ ᱫᱚ ᱟᱯᱮ ᱪᱮᱛᱟᱱ ᱨᱮᱜᱮ ᱰᱤᱯᱮᱱᱰ ᱜᱮᱭᱟ᱾ ᱛᱚᱵᱮ ᱤᱧ ᱟᱯᱮᱧ ᱥᱟᱡᱮᱥᱴ ᱯᱮᱭᱟ, ᱟᱯᱮ ᱚᱠᱟ ᱵᱷᱟᱹᱜᱤ ᱵᱩᱡᱷᱟᱹᱣ ᱯᱮ ᱱᱚᱣᱟ ᱴᱚᱯᱤᱠ ᱞᱤᱭᱮ ᱠᱟᱹᱢᱤ ᱫᱟᱲᱮᱭᱟᱜ ᱯᱮ᱾ ᱛᱚᱵᱮ ᱧᱮᱞ ᱯᱮ, ᱡᱟᱦᱟᱸᱭ ᱞᱚᱝ ᱴᱟᱨᱢ ᱴᱚᱯᱤᱠ ᱟᱨ ᱥᱚᱨᱴ ᱴᱟᱨᱢ ᱴᱚᱯᱤᱠ ᱵᱟᱯᱮ ᱵᱩᱡᱽ ᱫᱟᱲᱮᱭᱟᱫᱟ ᱯᱮ ᱥᱮ, ᱚᱱᱟ ᱠᱚ ᱟᱯᱮ ᱯᱩᱨᱟᱹ ᱵᱩᱡᱷᱟᱹᱣ ᱯᱮ ᱠᱟᱱᱟ᱾ ᱧᱮᱞ ᱯᱮ, ᱞᱚᱝ ᱴᱟᱨᱢ ᱴᱚᱯᱤᱠ ᱫᱚ ᱦᱩᱭᱩᱜ ᱠᱟᱱᱟ ᱚᱱᱠᱟᱱ ᱵᱷᱤᱰᱤᱭᱳ, ᱡᱟᱦᱟᱸ ᱵᱷᱤᱰᱤᱭᱳ ᱛᱤᱥ ᱦᱚᱸ ᱵᱟᱝ ᱢᱟᱨᱮᱜ ᱜᱮᱭᱟ᱾ ᱚᱱᱟ ᱵᱷᱤᱰᱤᱭᱳ ᱫᱚ ᱤᱭᱩᱴᱩᱵᱽ ᱨᱮ ᱟᱯᱞᱳᱰ ᱞᱮᱠᱷᱟᱱ ᱜᱮ, ᱢᱟᱱᱮ ᱪᱮᱫ ᱤᱧ ᱞᱟᱹᱭᱟ, ᱤᱭᱩᱴᱩᱵᱽ ᱛᱤᱱ ᱫᱤᱱ ᱛᱟᱦᱮᱱᱟ ᱤᱭᱩᱴᱩᱵᱽ ᱯᱞᱟᱴᱯᱷᱚᱨᱢ, ᱩᱱ ᱫᱤᱱ ᱜᱮ ᱱᱚᱣᱟ ᱵᱷᱤᱰᱤᱭᱳ ᱠᱚᱫᱚ ᱛᱟᱦᱮᱱᱟ ᱡᱤᱣᱤᱫ᱾ ᱟᱨ ᱩᱱ ᱫᱤᱱ ᱜᱮ ᱚᱱᱟ ᱫᱚ ᱢᱟᱱᱮ ᱢᱟᱨᱮ ᱞᱮᱠᱟ ᱦᱚᱸ ᱵᱟᱝ ᱧᱮᱞᱚᱜᱼᱟ, ᱱᱟᱣᱟ ᱞᱮᱠᱟ ᱦᱚᱸ ᱵᱟᱝ ᱧᱮᱞ ᱧᱟᱢᱟᱢ᱾ ᱛᱚ ᱚᱱᱮ ᱚᱱᱠᱟ ᱨᱤᱞᱮᱴᱮᱰ ᱵᱷᱤᱰᱤᱭᱳ ᱚᱱᱠᱟᱱᱟᱜ ᱠᱟᱛᱷᱟᱧ ᱞᱟᱹᱭᱫᱟ᱾ ᱟᱨ ᱢᱟᱱᱮ ᱥᱚᱨᱴ ᱴᱟᱨᱢ ᱴᱚᱯᱤᱠ ᱫᱚ ᱦᱩᱭᱩᱜ ᱠᱟᱱᱟ ᱚᱱᱮ ᱚᱱᱠᱟ ᱨᱤᱞᱮᱴᱮᱰ, ᱡᱮ ᱱᱤᱭᱩᱡᱽ ᱨᱤᱞᱮᱴᱮᱰ, ᱴᱨᱮᱱᱰᱤᱝ ᱴᱚᱯᱤᱠ, ᱚᱱᱮ ᱚᱱᱠᱟᱱ ᱨᱤᱞᱮᱴᱮᱰ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱥᱚᱨᱴ ᱴᱟᱨᱢ ᱴᱚᱯᱤᱠ ᱫᱚ ᱞᱟᱹᱭᱟᱜ ᱠᱟᱱᱟ ᱠᱚ᱾ ᱧᱮᱞ ᱢᱮ, ᱮᱵᱟᱨ ᱥᱚᱨᱴ ᱴᱟᱨᱢ ᱴᱚᱯᱤᱠ ᱞᱤᱭᱮ ᱡᱩᱫᱤ ᱟᱢ ᱠᱟᱹᱢᱤᱭᱟᱢ, ᱧᱮᱞ ᱢᱮ, ᱥᱚᱨᱴ ᱴᱟᱨᱢ ᱴᱚᱯᱤᱠ ᱞᱤᱭᱮ ᱫᱚ ᱢᱤᱫᱴᱮᱱ ᱯᱷᱮᱥᱟᱞᱤᱴᱤᱢ ᱧᱟᱢᱟ ᱡᱮ ᱟᱢᱟᱜ ᱪᱮᱱᱮᱞ 1 ᱢᱟᱥ, 2 ᱢᱟᱥ, 3 ᱢᱟᱥ ᱠᱤ 4 ᱢᱟᱥ ᱢᱚᱫᱽᱫᱷᱮ ᱦᱚᱸᱢ ᱜᱨᱳ ᱫᱟᱲᱮᱭᱟᱜᱼᱟ᱾ ᱟᱨ ᱢᱟᱱᱮ ᱥᱚᱨᱴ ᱴᱟᱨᱢ ᱴᱚᱯᱤᱠ ᱢᱚᱫᱽᱫᱷᱮ ᱟᱢ ᱧᱮᱞᱟᱢ ᱵᱷᱤᱭᱩᱥ ᱦᱚᱸ ᱡᱟᱹᱥᱛᱤᱢ ᱧᱟᱢ ᱠᱚᱣᱟ, 1 ᱞᱟᱠᱷ, 2 ᱞᱟᱠᱷ, 1 ᱢᱤᱞᱤᱭᱚᱱ, 2 ᱢᱤᱞᱤᱭᱚᱱ ᱦᱚᱸ ᱵᱷᱤᱭᱩᱥ ᱮᱢ ᱧᱟᱢ ᱠᱚᱣᱟ᱾ ᱟᱪᱪᱷᱟ ᱠᱷᱟᱥᱟ ᱟᱨᱱᱤᱝ ᱦᱚᱸᱢ ᱫᱟᱲᱮᱭᱟᱜᱼᱟ᱾ ᱛᱚᱵᱮ ᱧᱮᱞ ᱢᱮ, ᱢᱟᱱᱮ ᱥᱚᱨᱴ ᱴᱟᱨᱢ ᱴᱚᱯᱤᱠ ᱞᱤᱭᱮ ᱠᱟᱹᱢᱤ ᱞᱮᱠᱷᱟᱱ ᱡᱚᱠᱷᱚᱱ ᱜᱮ ᱴᱨᱮᱱᱰᱤᱝ ᱴᱚᱯᱤᱠ ᱠᱚ ᱛᱟᱦᱮᱱᱟ, ᱛᱚᱠᱷᱚᱱ ᱜᱮ ᱱᱚᱣᱟ ᱴᱚᱯᱤᱠ ᱪᱮᱛᱟᱱ ᱨᱮ ᱵᱷᱤᱰᱤᱭᱳ ᱵᱮᱱᱟᱣ ᱞᱮᱠᱷᱟᱱ ᱜᱮ, ᱱᱚᱣᱟ ᱪᱮᱛᱟᱱ ᱨᱮ ᱵᱷᱤᱰᱤᱭᱳ ᱵᱮᱱᱟᱣ ᱞᱮᱠᱷᱟᱱ ᱜᱮ ᱱᱚᱣᱟ ᱢᱟᱱᱮ ᱪᱮᱫ ᱤᱧ ᱤᱧ ᱞᱟᱹᱭᱟ, ᱵᱷᱤᱭᱩᱥ ᱦᱚᱸ ᱡᱟᱹᱥᱛᱤ ᱮᱢᱟ ᱠᱚᱣᱟ, ᱪᱮᱱᱮᱞ ᱨᱮᱱᱟᱜ ᱢᱟᱱᱮ ᱤᱢᱯᱨᱮᱥᱚᱱ ᱡᱷᱚᱛᱚ ᱜᱮ ᱵᱟᱲᱟᱜ ᱛᱟᱢᱟ, ᱤᱱᱠᱟᱢ ᱦᱚᱸ ᱵᱟᱲᱟᱜ ᱛᱟᱢᱟ, ᱡᱷᱚᱛᱚ ᱜᱮ ᱵᱟᱲᱟᱜ ᱛᱟᱢᱟ᱾ ᱛᱚᱵᱮ ᱧᱮᱞ ᱢᱮ, ᱢᱤᱫᱴᱤᱝ ᱥᱚᱢᱚᱭ ᱦᱤᱡᱩᱜᱼᱟ ᱱᱚᱝᱠᱟ ᱡᱮ ᱢᱟᱱᱮ ᱡᱟᱦᱟᱸ ᱴᱨᱮᱱᱰᱤᱝ ᱴᱚᱯᱤᱠ ᱞᱮᱢ ᱠᱟᱹᱢᱤ ᱞᱮᱜᱼᱟ ᱥᱮ ᱚᱱᱟ ᱢᱤᱫ ᱥᱚᱢᱚᱭ ᱦᱤᱡᱩᱜᱼᱟ, ᱧᱮᱞ ᱢᱮ, ᱡᱚᱠᱷᱚᱱ ᱴᱨᱮᱱᱰᱤᱝ ᱴᱚᱯᱤᱠ ᱵᱷᱤᱰᱤᱭᱳ ᱠᱚ ᱵᱟᱝ ᱛᱟᱦᱮᱱᱟ, ᱛᱚᱠᱷᱚᱱ ᱢᱟ ᱵᱷᱤᱰᱤᱭᱳ ᱵᱟᱝ ᱜᱮᱢ ᱵᱮᱱᱟᱣ ᱫᱟᱲᱮᱭᱟᱜᱼᱟ ᱥᱮ᱾ ᱟᱨ ᱛᱚᱠᱷᱚᱱ ᱜᱮ ᱟᱢᱟᱜ ᱪᱮᱱᱮᱞ ᱨᱮᱱᱟᱜ ᱢᱟᱱᱮ ᱪᱮᱫ ᱤᱧ ᱞᱟᱹᱭᱟ, ᱮᱵᱷᱟᱨᱮᱡᱽ ᱡᱟᱦᱟᱸ ᱵᱷᱤᱭᱩ ᱛᱟᱦᱮᱸ ᱠᱟᱱᱟ, ᱢᱟᱱᱮ ᱡᱟᱦᱟᱸ ᱟᱢᱟᱜ ᱪᱮᱱᱮᱞ ᱨᱮ ᱵᱷᱤᱭᱩᱥ ᱦᱮᱡ ᱠᱚᱜᱼᱟ, ᱱᱚᱣᱟ ᱠᱚᱫᱚ ᱰᱟᱣᱩᱱᱚᱜ ᱛᱟᱢᱟ᱾ ᱛᱚᱵᱮ ᱧᱮᱞ ᱢᱮ, ᱱᱚᱣᱟ ᱥᱚᱢᱚᱭ ᱚᱱᱟ ᱴᱚᱯᱤᱠ ᱞᱮ ᱠᱟᱹᱢᱤ ᱞᱮᱠᱷᱟᱱ ᱫᱚ ᱢᱤᱫ ᱥᱚᱢᱚᱭ ᱫᱚ ᱪᱮᱱᱮᱞ ᱟᱹᱰᱤ ᱡᱟᱹᱥᱛᱤ ᱜᱮ ᱜᱨᱳᱜᱼᱟ, ᱛᱚᱵᱮ 1 ᱢᱟᱥ 2 ᱢᱟᱥ ᱢᱚᱫᱽᱫᱷᱮ ᱜᱮ ᱪᱮᱱᱮᱞ ᱜᱨᱳ ᱫᱟᱲᱮᱭᱟᱜᱼᱟ᱾ ᱟᱨ ᱟᱢ ᱟᱹᱰᱤ ᱟᱪᱪᱷᱟ ᱠᱷᱟᱥᱟ ᱦᱚᱸ ᱟᱨᱱᱤᱝ ᱦᱚᱸᱢ ᱫᱟᱲᱮᱭᱟᱜᱼᱟ, ᱟᱨ ᱟᱹᱰᱤ ᱞᱚᱜᱚᱱ ᱦᱚᱸ ᱪᱮᱱᱮᱞ ᱜᱨᱳ ᱫᱟᱲᱮᱭᱟᱜᱼᱟ᱾ ᱟᱨ ᱞᱚᱝ ᱴᱟᱨᱢ ᱴᱚᱯᱤᱠ ᱞᱤᱭᱮ ᱡᱩᱫᱤ ᱟᱢ ᱠᱟᱹᱢᱤᱭᱟᱢ, ᱛᱟᱦᱚᱞᱮ ᱱᱚᱣᱟ ᱫᱚ ᱧᱮᱞ ᱢᱮ, ᱞᱚᱝ ᱴᱟᱨᱢ ᱴᱚᱯᱤᱠ ᱞᱤᱭᱮ ᱫᱚ ᱟᱹᱰᱤ ᱞᱚᱜᱚᱱ ᱥᱟᱠᱥᱮᱥ ᱵᱟᱝ ᱧᱟᱢᱟᱢ᱾ ᱛᱚᱵᱮ ᱢᱟᱱᱮ ᱞᱚᱝ ᱴᱟᱨᱢ ᱴᱚᱯᱤᱠ ᱞᱤᱭᱮ ᱡᱟᱦᱟᱸ ᱡᱩᱫᱤ ᱟᱢ ᱠᱟᱹᱢᱤ ᱠᱟᱱᱟᱢ, ᱥᱮ ᱟᱢ ᱡᱮᱨᱚᱠᱚᱢ ᱠᱷᱟᱴᱟᱜ ᱠᱟᱱᱟᱢ, ᱡᱮᱨᱚᱠᱚᱢ ᱢᱮᱦᱱᱚᱛ ᱮᱢ, ᱟᱢ ᱱᱚᱝᱠᱟ ᱜᱮ ᱢᱮᱦᱱᱚᱛ ᱢᱮ᱾ ᱟᱨ ᱞᱚᱝ ᱴᱟᱨᱢ ᱴᱚᱯᱤᱠ ᱞᱤᱭᱮ ᱡᱮ ᱟᱢ ᱵᱷᱤᱰᱤᱭᱳ ᱜᱮ ᱡᱮ ᱱᱤᱛᱚᱜ ᱜᱮ ᱵᱷᱟᱭᱨᱟᱞ, ᱚᱱᱟ ᱠᱚᱫᱚ ᱵᱟᱝ᱾ ᱟᱢᱟᱜ ᱦᱚᱭᱛᱳ ᱱᱤᱛᱚᱜ ᱡᱟᱦᱟᱸ ᱵᱷᱤᱰᱤᱭᱳ ᱟᱯᱞᱳᱰ ᱠᱟᱫᱟ, ᱱᱚᱣᱟ ᱵᱷᱤᱰᱤᱭᱳ ᱫᱚ 1 ᱢᱟᱥ, 2 ᱢᱟᱥ ᱠᱤ 1 ᱵᱚᱪᱷᱚᱨ, 2 ᱵᱚᱪᱷᱚᱨ ᱠᱤ 5 ᱥᱮᱨᱢᱟ ᱯᱚᱨ ᱦᱚᱸ ᱚᱱᱟ ᱵᱷᱤᱰᱤᱭᱳ ᱵᱷᱟᱭᱨᱟᱞ ᱫᱟᱲᱮᱭᱟᱜᱼᱟ, ᱛᱚᱵᱮ ᱵᱷᱟᱭᱨᱟᱞᱚᱜᱼᱟ᱾ ᱛᱚᱵᱮ ᱞᱚᱝ ᱴᱟᱨᱢ ᱴᱚᱯᱤᱠ ᱞᱤᱭᱮ ᱡᱟᱦᱟᱸᱭ ᱠᱟᱹᱢᱤ ᱠᱟᱱᱟ ᱠᱚ ᱥᱮ, ᱛᱚᱵᱮ ᱚᱱᱟ ᱟᱯᱮ ᱢᱚᱱᱮ ᱫᱚᱦᱚ ᱠᱟᱜ ᱯᱮ, ᱞᱚᱝ ᱴᱟᱨᱢ ᱴᱚᱯᱤᱠ ᱞᱤᱭᱮ ᱡᱟᱦᱟᱸᱭ ᱠᱟᱹᱢᱤ ᱠᱟᱱᱟ ᱠᱚ ᱥᱮ, ᱥᱟᱵ ᱢᱮ ᱟᱢ ᱵᱷᱟᱵᱟᱭᱟᱢ ᱡᱮ ᱱᱤᱛᱚᱜ ᱤᱧᱟᱹᱜ ᱵᱷᱤᱰᱤᱭᱳ ᱠᱚ ᱵᱟᱝ ᱵᱷᱟᱭᱨᱟᱞᱚᱜ ᱠᱟᱱ ᱛᱤᱧᱟᱹ, ᱚᱱᱟ ᱫᱚ ᱵᱟᱝ, ᱛᱤᱥ ᱦᱚᱸ ᱵᱟᱝ ᱵᱷᱟᱵᱟᱭᱟᱢ᱾ ᱧᱮᱞ ᱢᱮ, ᱱᱤᱛᱚᱜ ᱤᱭᱩᱴᱩᱵᱽ ᱵᱟᱭ ᱵᱩᱡᱽ ᱫᱟᱲᱮᱭᱟᱜ ᱠᱟᱱ ᱛᱟᱢᱟ ᱵᱷᱤᱰᱤᱭᱳ ᱠᱚ ᱵᱟᱝ ᱵᱷᱟᱭᱨᱟᱞᱚᱜ ᱠᱟᱱ ᱛᱟᱢᱟ, ᱛᱚᱵᱮ ᱟᱢ ᱵᱷᱤᱰᱤᱭᱳ ᱡᱮ ᱵᱟᱝ ᱵᱷᱟᱭᱨᱟᱞᱚᱜᱼᱟ ᱱᱚᱝᱠᱟ ᱫᱚ ᱵᱟᱝ᱾ ᱟᱢᱟᱜ ᱵᱷᱤᱰᱤᱭᱳ ᱦᱚᱸ ᱢᱤᱫ ᱥᱚᱢᱚᱭ ᱵᱷᱟᱭᱨᱟᱞᱚᱜᱼᱟ, ᱢᱤᱫᱴᱤᱝ ᱮᱢᱚᱱ ᱡᱟᱭᱜᱟ ᱨᱮ ᱪᱟᱞᱟᱣ ᱠᱟᱛᱮ ᱵᱷᱟᱭᱨᱟᱞᱚᱜᱼᱟ᱾ ᱧᱮᱞ ᱢᱮ, ᱟᱢᱟᱜ ᱨᱮᱜᱩᱞᱟᱨ ᱵᱷᱤᱰᱤᱭᱳ ᱟᱯᱞᱳᱰ ᱮᱢ ᱥᱮ, ᱨᱮᱜᱩᱞᱟᱨ ᱵᱷᱤᱰᱤᱭᱳ ᱟᱯᱞᱳᱰ ᱠᱷᱟᱱᱮᱢ, ᱚᱱᱟ ᱢᱚᱱᱮ ᱛᱮ ᱠᱟᱢ ᱥᱮ ᱡᱟᱦᱟᱸᱭ ᱨᱮᱜᱩᱞᱟᱨ ᱠᱷᱟᱴᱟᱜᱼᱟᱭ ᱥᱮ ᱩᱱᱤᱭᱟᱜ ᱢᱤᱫᱴᱤᱝ ᱮᱠᱥᱯᱤᱨᱤᱭᱮᱱᱥ ᱟᱨ ᱨᱮᱜᱩᱞᱟᱨ ᱠᱷᱟᱴᱟ ᱠᱷᱟᱴᱟ ᱛᱮ ᱥᱮ ᱨᱮᱜᱩᱞᱟᱨ ᱢᱤᱫᱴᱤᱝ ᱵᱷᱤᱰᱤᱭᱳ ᱟᱯᱞᱳᱰ ᱟᱯᱞᱳᱰ ᱛᱮ ᱟᱢᱟᱜ ᱦᱚᱸ ᱢᱤᱫᱴᱤᱝ ᱮᱠᱥᱯᱤᱨᱤᱭᱮᱱᱥ ᱦᱩᱭᱩᱜ ᱛᱟᱢᱟ, ᱯᱞᱟᱥ ᱟᱢᱟᱜ ᱢᱤᱫᱴᱤᱝ ᱪᱮᱫ ᱤᱧ ᱞᱟᱹᱭᱟ, ᱟᱢ ᱡᱮ ᱨᱮᱜᱩᱞᱟᱨ ᱵᱷᱤᱰᱤᱭᱳ ᱟᱯᱞᱳᱰ ᱮᱢ ᱥᱮ, ᱟᱢ ᱢᱚᱱᱮ ᱠᱟᱜ ᱟᱢ ᱡᱮ ᱡᱟᱦᱟᱸᱭ ᱦᱚᱭᱛᱳ ᱥᱚᱯᱛᱟᱦᱚ ᱨᱮ ᱢᱤᱫᱴᱤᱝ ᱵᱷᱤᱰᱤᱭᱳ ᱟᱯᱞᱳᱰ ᱮᱜᱼᱟᱭ ᱥᱮ 2 ᱢᱟᱥ, ᱢᱟᱱᱮ 2 ᱥᱚᱯᱛᱟᱦᱚ ᱨᱮ ᱢᱤᱫᱴᱤᱝ ᱵᱷᱤᱰᱤᱭᱳ ᱟᱯᱞᱳᱰ ᱮᱜᱼᱟᱭ ᱟᱨ ᱟᱢ ᱨᱮᱜᱩᱞᱟᱨ ᱵᱷᱤᱰᱤᱭᱳ ᱟᱯᱞᱳᱰ ᱮᱜᱼᱟᱢ, ᱛᱚᱵᱮ ᱚᱱᱟ ᱢᱤᱫᱴᱤᱝ ᱠᱟᱛᱷᱟ ᱢᱚᱱᱮ ᱫᱚᱦᱚ ᱠᱟᱜ ᱟᱢ ᱡᱮ ᱟᱢ ᱨᱮᱜᱩᱞᱟᱨ ᱵᱷᱤᱰᱤᱭᱳ ᱟᱯᱞᱳᱰ ᱮᱜᱼᱟᱢ, ᱧᱮᱞᱟᱢ ᱟᱢᱟᱜ ᱢᱤᱫ ᱫᱤᱱ ᱡᱩᱫᱤ ᱢᱤᱫᱴᱤᱝ ᱵᱷᱤᱰᱤᱭᱳ ᱵᱷᱟᱭᱨᱟᱞᱚᱜ ᱛᱟᱢᱟ ᱥᱮ, ᱟᱫᱚ ᱟᱢ ᱛᱟᱭᱚᱢ ᱥᱮᱫ ᱵᱟᱝ ᱠᱚ ᱦᱩᱭᱩᱜ ᱛᱟᱢᱟ᱾ ᱚᱵᱚᱥᱥᱳᱭ ᱢᱤᱫ ᱫᱤᱱ ᱢᱤᱫ ᱫᱤᱱ ᱟᱢᱟᱜ ᱪᱮᱱᱮᱞ ᱨᱮᱱᱟᱜ ᱢᱤᱫᱴᱤᱝ ᱵᱷᱤᱰᱤᱭᱳ ᱵᱷᱟᱭᱨᱟᱞᱚᱜ ᱛᱟᱢ ᱜᱮᱭᱟ, ᱟᱨ ᱵᱟᱝ ᱵᱷᱟᱭᱨᱟᱞᱚᱜᱼᱟ, ᱚᱵᱚᱥᱥᱳᱭ ᱵᱷᱟᱭᱨᱟᱞᱚᱜᱼᱟ᱾ ᱟᱨ ᱵᱷᱟᱭᱨᱟᱞᱚᱜᱼᱟ ᱡᱚᱠᱷᱚᱱ ᱜᱮ, ᱛᱚᱠᱷᱚᱱ ᱜᱮ ᱟᱢ ᱧᱮᱞ ᱠᱚᱢ ᱟᱢᱟᱜ ᱪᱮᱱᱮᱞ ᱨᱮ ᱟᱹᱰᱤᱜᱟᱱ ᱮᱠᱴᱤᱵᱷ ᱥᱟᱵᱥᱠᱨᱟᱭᱵᱟᱨ ᱠᱚ ᱦᱤᱡᱩᱜᱼᱟ, ᱟᱨ ᱮᱠᱴᱤᱵᱷ ᱥᱟᱵᱥᱠᱨᱟᱭᱵᱟᱨ ᱠᱚ ᱦᱮᱡ ᱞᱮᱠᱷᱟᱱ ᱟᱢᱟᱜ ᱧᱮᱞᱟᱢ ᱮᱵᱟᱨᱮ ᱯᱨᱟᱭ ᱮᱵᱷᱨᱤ ᱵᱷᱤᱰᱤᱭᱳ ᱨᱮᱜᱮ ᱟᱢ ᱛᱚᱠᱷᱚᱱ ᱵᱷᱤᱭᱩᱥ ᱮᱢ ᱟᱹᱰᱤ ᱡᱟᱹᱥᱛᱤᱢ ᱧᱟᱢ ᱠᱚᱣᱟ, ᱟᱪᱪᱷᱟ ᱠᱷᱟᱥᱟ ᱵᱷᱤᱭᱩᱥ ᱦᱚᱸ ᱦᱤᱡᱩᱜᱼᱟ᱾ ᱛᱚ ᱟᱯᱮ ᱡᱮᱨᱚᱠᱚᱢ ᱠᱷᱟᱴᱟᱜ ᱠᱟᱱᱟ ᱯᱮ, ᱟᱯᱮ ᱤᱭᱩᱴᱩᱵᱽ ᱨᱮᱱᱟᱜ ᱢᱟᱱᱮ ᱪᱮᱫ ᱤᱧ ᱞᱟᱹᱭᱟ, ᱴᱚᱯᱤᱠ ᱞᱤᱭᱮ ᱵᱟᱝ ᱪᱤᱱᱛᱟᱹᱭ ᱛᱟᱯᱮᱭᱟ᱾ ᱤᱧ ᱡᱟᱦᱟᱸ ᱠᱟᱛᱷᱟ ᱠᱚ ᱥᱮ ᱡᱟᱦᱟᱸ ᱱᱚᱞᱮᱡᱽ ᱠᱚᱧ ᱥᱮᱭᱟᱨ ᱜᱮᱭᱟ ᱥᱮ ᱱᱚᱣᱟ ᱠᱟᱛᱷᱟ ᱡᱩᱫᱤ ᱟᱯᱮ ᱵᱷᱟᱹᱜᱤ ᱵᱷᱟᱵᱽᱛᱮ ᱟᱸᱡᱚᱢᱟ ᱯᱮ ᱥᱮ, ᱛᱟᱦᱚᱞᱮ ᱟᱯᱮᱭᱟᱜ ᱯᱨᱚᱵᱞᱮᱢ ᱜᱮ ᱵᱟᱝ ᱦᱩᱭᱩᱜᱼᱟ᱾ ᱮᱵᱟᱨᱮ ᱧᱮᱞ ᱯᱮ, ᱤᱭᱩᱴᱩᱵᱽ ᱨᱮ ᱟᱯᱮ ᱡᱟᱦᱟᱸᱭ ᱠᱟᱹᱢᱤ ᱠᱟᱱᱟ ᱯᱮ ᱥᱮ ᱡᱟᱦᱟᱸᱭ ᱠᱟᱹᱢᱤ ᱞᱟᱹᱜᱤᱫ ᱯᱮ ᱵᱷᱟᱵᱟᱭ ᱫᱟᱯᱮ, ᱛᱟᱦᱚᱞᱮ ᱤᱧ ᱚᱱᱟ ᱞᱟᱹᱭ ᱟᱯᱮ ᱫᱚ, ᱟᱯᱮ ᱵᱟᱨᱭᱟ ᱴᱚᱯᱤᱠ ᱢᱚᱫᱽᱫᱷᱮ ᱵᱟᱨᱭᱟ ᱡᱟᱦᱟᱸ ᱢᱤᱫᱴᱤᱝ ᱴᱚᱯᱤᱠ ᱞᱤᱭᱮ ᱜᱮ ᱠᱟᱹᱢᱤ ᱫᱟᱲᱮᱭᱟᱜ ᱯᱮ, ᱢᱤᱫᱴᱤᱝ ᱞᱚᱝ ᱴᱟᱨᱢ ᱴᱚᱯᱤᱠ ᱟᱨ ᱢᱤᱫᱴᱤᱝ ᱥᱚᱨᱴ ᱴᱟᱨᱢ ᱴᱚᱯᱤᱠ᱾ ᱮᱵᱟᱨ ᱟᱯᱮ ᱚᱠᱟᱴᱟᱜ ᱵᱷᱟᱹᱜᱤ ᱵᱩᱡᱷᱟᱹᱣ ᱟᱯᱮ, ᱟᱯᱮ ᱱᱚᱣᱟ ᱞᱤᱭᱮ ᱠᱟᱹᱢᱤ ᱯᱮ᱾ ᱤᱧ ᱥᱟᱡᱮᱥᱴ ᱮᱫ ᱯᱮᱭᱟᱹᱧ ᱥᱮ ᱡᱮ ᱱᱚᱣᱟ ᱴᱚᱯᱤᱠ ᱞᱤᱭᱮ ᱠᱟᱹᱢᱤ ᱯᱮ, ᱦᱟᱱᱟ ᱴᱚᱯᱤᱠ ᱞᱤᱭᱮ ᱠᱟᱹᱢᱤ ᱯᱮ, ᱱᱚᱝᱠᱟ ᱫᱚ ᱵᱟᱝ᱾ ᱮᱵᱟᱨᱮ ᱤᱧᱟᱹᱜ ᱢᱮᱱ ᱫᱚ ᱤᱱᱟᱹᱜᱮ ᱡᱮ ᱟᱯᱮ ᱡᱟᱦᱟᱸ ᱱᱚᱣᱟ ᱵᱟᱨᱭᱟ ᱢᱚᱫᱽᱫᱷᱮ ᱡᱟᱦᱟᱸ ᱴᱚᱯᱤᱠ ᱞᱤᱭᱮ ᱜᱮ ᱠᱟᱹᱢᱤ ᱫᱟᱲᱮᱭᱟᱜ ᱯᱮ, ᱛᱚᱵᱮ ᱧᱮᱞ ᱯᱮ ᱚᱠᱟ ᱠᱟᱹᱢᱤ ᱞᱮᱠᱷᱟᱱ ᱟᱯᱮᱭᱟᱜ ᱵᱷᱟᱹᱜᱤ ᱦᱩᱭᱩᱜ ᱛᱟᱯᱮᱭᱟ, ᱟᱯᱮ ᱱᱚᱣᱟ ᱜᱮ ᱠᱚᱨᱟᱭ ᱯᱮ᱾ ᱛᱚ ᱟᱥᱟ ᱫᱤᱱ ᱟᱯᱮ ᱵᱩᱡᱽ ᱫᱟᱲᱮ ᱠᱟᱫᱟ ᱯᱮ᱾